ᱛᱚ ᱛᱤᱦᱤᱧ ᱧᱮᱧᱮᱞᱤᱭᱟᱹ ᱠᱚ ᱠᱚᱱ ᱵᱟᱱᱮᱜᱟ ᱠᱟᱲᱳᱨᱯᱚᱛᱤ ᱥᱴᱩᱰᱤᱭᱳ ᱨᱤᱧ ᱧᱟᱢ ᱠᱟᱫᱮᱭᱟ ᱵᱟᱦᱩᱵᱟᱞᱤ᱾ ᱢᱚᱥ ᱢᱟᱛᱤ ᱠᱤ ᱡᱚᱭ᱾ ᱛᱚ ᱵᱟᱦᱩᱵᱟᱞᱤ, ᱱᱚᱣᱟ ᱥᱴᱩᱰᱤᱭᱳ ᱨᱮ ᱦᱮᱡ ᱠᱟᱛᱮ ᱪᱮᱫ ᱞᱮᱠᱟᱢ ᱵᱩᱡᱽ? ᱥᱟᱨ, ᱱᱚᱣᱟ ᱥᱴᱩᱰᱤᱭᱳ ᱨᱮ ᱦᱮᱡ ᱠᱟᱛᱮ ᱟᱹᱰᱤ ᱟᱹᱰᱤ ᱜᱟᱱ ᱨᱟᱹᱥᱠᱟᱹᱧ ᱵᱩᱡᱷᱟᱹᱣ ᱮᱫᱟ᱾ ᱛᱚ ᱵᱟᱦᱩᱵᱟᱞᱤ, ᱟᱢ ᱛᱤᱦᱤᱧ ᱵᱟᱨᱭᱟ ᱯᱮᱭᱟ ᱯᱨᱚᱥᱱᱚᱧ ᱠᱩᱞᱤ ᱢᱮᱭᱟ, ᱡᱩᱫᱤ ᱥᱚᱴᱷᱤᱠ ᱩᱛᱛᱚᱨᱮᱢ ᱮᱢᱟ, ᱛᱟᱦᱞᱮ ᱠᱷᱟᱱ ᱯᱟᱠᱠᱟ 5 ᱴᱟᱠᱟᱢ ᱧᱟᱢᱟ᱾ ᱢᱟ ᱮᱱᱠᱷᱟᱱ ᱠᱩᱞᱤᱧ ᱢᱮ ᱥᱟᱨ᱾ ᱛᱚ ᱵᱟᱦᱩᱵᱟᱞᱤ, ᱟᱢᱟᱜ ᱯᱩᱭᱞᱩ ᱠᱚᱥᱪᱮᱱ ᱦᱩᱭᱩᱜ ᱠᱟᱱᱟ, ᱧᱤᱫᱟᱹ ᱪᱟᱸᱫᱚ ᱴᱷᱮᱱ ᱚᱠᱚᱭ ᱯᱩᱭᱞᱩᱭ ᱫᱮᱡ ᱞᱮᱱᱟ? ᱚᱯᱥᱮᱱ ᱮ, ᱥᱚᱞᱢᱟ ᱫᱤᱫᱤ, ᱚᱯᱥᱮᱱ ᱵᱤ, ᱴᱷᱚᱯᱚᱝ ᱴᱩᱰᱩ, ᱚᱯᱥᱮᱱ ᱥᱤ, ᱠᱟᱴᱟᱯᱯᱟ, ᱚᱯᱥᱮᱱ ᱰᱤ, ᱵᱟᱦᱩᱵᱟᱞᱤ᱾ ᱳ ᱥᱟᱨ, ᱱᱚᱣᱟ ᱢᱟ ᱟᱹᱰᱤ ᱥᱚᱦᱚᱡ ᱯᱨᱚᱥᱱᱚᱢ ᱠᱩᱞᱤ ᱠᱤᱫᱤᱧ᱾ ᱱᱚᱣᱟ ᱨᱮᱭᱟᱜ ᱩᱛᱛᱚᱨ ᱫᱚ ᱦᱩᱭᱩᱜᱼᱟ ᱚᱯᱥᱮᱱ ᱰᱤ᱾ ᱛᱚ ᱠᱚᱢᱯᱤᱭᱩᱴᱟᱨ ᱵᱮᱴᱟ ᱚᱯᱥᱮᱱ ᱰᱤ ᱞᱟᱹᱭ ᱠᱟᱜᱼᱟ, ᱢᱟ ᱪᱮᱠ ᱢᱮ ᱪᱮᱫ ᱢᱮᱱᱫᱟ᱾ ᱳ ᱵᱟᱦ, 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 ᱥᱚᱴᱷᱤᱠ ᱩᱛᱛᱚᱨ ᱮᱢ ᱠᱟᱜᱼᱟ, ᱥᱚᱴᱷᱤᱠ ᱩᱛᱛᱚᱨ᱾ ᱯᱟᱠᱠᱟ 5 ᱴᱟᱠᱟᱢ ᱧᱟᱢ ᱠᱟᱫᱟ, 5 ᱴᱟᱠᱟ᱾ ᱛᱚ ᱵᱟᱦᱩᱵᱟᱞᱤ, ᱟᱢ ᱞᱟᱹᱜᱤᱫ ᱫᱚᱥᱟᱨ ᱠᱚᱥᱪᱮᱱ ᱦᱩᱭᱩᱜ ᱠᱟᱱᱟ, ᱠᱟᱴᱟᱯᱯᱟ ᱟᱢ ᱪᱮᱫᱟᱜ ᱮ ᱜᱚᱡ ᱞᱮᱫ ᱢᱮᱭᱟ? ᱚᱯᱥᱮᱱ ᱮ, ᱰᱟᱝᱨᱟ ᱡᱤᱞᱮᱢ ᱡᱚᱢ ᱞᱮᱫᱟ, ᱚᱯᱥᱮᱱ ᱵᱤ, ᱵᱟᱹᱦᱩᱢ ᱟᱹᱠᱤᱞ ᱞᱮᱫᱮᱭᱟ, ᱚᱯᱥᱮᱱ ᱥᱤ, ᱟᱢ ᱴᱷᱮᱱ ᱡᱤᱭᱳ ᱯᱷᱳᱱ ᱛᱟᱦᱮᱸ ᱠᱟᱱ ᱛᱮ, ᱚᱯᱥᱮᱱ ᱰᱤ, ᱵᱟᱹᱧ ᱵᱟᱲᱟᱭᱟ᱾ ᱳ, ᱱᱚᱣᱟ ᱫᱚ ᱪᱮᱫ? ᱳ, ᱱᱚᱣᱟ ᱫᱚ ᱦᱩᱭᱩᱜᱼᱟ ᱚᱯᱥᱮᱱ ᱥᱤ, ᱤᱧ ᱴᱷᱮᱱ ᱡᱤᱭᱳ ᱯᱷᱳᱱ ᱛᱟᱦᱮᱸ ᱠᱟᱱ ᱛᱮ᱾ ᱠᱚᱢᱯᱤᱭᱩᱴᱟᱨ ᱵᱮᱴᱟ, ᱢᱟ ᱛᱚᱵᱮ ᱪᱮᱠ ᱢᱮ ᱚᱯᱥᱮᱱ ᱥᱤ᱾ ᱳ, ᱵᱟᱦ, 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 ᱵᱟᱦᱩᱵᱟᱞᱤ ᱱᱮ ᱯᱷᱤᱨ ᱥᱮ ᱥᱟᱦᱤ ᱡᱟᱣᱟᱵ ᱫᱤᱭᱟ, ᱵᱟᱦ, ᱵᱟᱦ, ᱟᱨᱦᱚᱸ 5 ᱴᱟᱠᱟ ᱧᱟᱢ ᱠᱟᱜᱼᱟᱢ᱾ ᱟᱨᱮ, ᱪᱮᱫ ᱯᱮ ᱠᱚᱭᱚᱜ